ᱯᱩᱨᱟᱹ ᱮᱠᱫᱚᱢ ᱥᱟᱠᱨᱟᱛ ᱞᱟᱹᱜᱤᱫ ᱯᱩᱨᱟᱹ ᱞᱮ ᱥᱟᱡᱟᱣ ᱥᱟᱯᱲᱟᱜ ᱠᱟᱱᱟ ᱛᱮᱦᱮᱧ ᱠᱷᱚᱡᱟᱜ ᱜᱮ ᱱᱟ᱾ ᱟᱨ ᱯᱩᱨᱟᱹ ᱯᱤᱴᱷᱟᱹᱞᱮ ᱞᱮᱴᱚᱭᱟᱞᱮ ᱟᱨ ᱞᱮ ᱡᱚᱢᱟ᱾ ᱦᱚᱸ᱾ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱱᱚᱜᱼᱚ ᱱᱚᱝᱠᱟ ᱛᱮᱦᱮᱧ ᱫᱚ ᱱᱟᱦᱟᱜ ᱯᱩᱨᱟᱹ ᱟᱴᱮᱫ ᱠᱷᱚᱱᱟᱜ ᱦᱚᱸ ᱟᱹᱣᱨᱤ ᱞᱮ ᱵᱮᱨᱮᱫᱟ᱾ ᱱᱚᱜᱼᱚ ᱱᱚᱝᱠᱟ ᱵᱟᱦᱨᱮ ᱥᱮᱫ ᱤᱧ ᱚᱰᱚᱠ ᱧᱚᱜ ᱞᱮᱱ ᱛᱟᱦᱮᱸ ᱮᱱᱟᱝ, ᱯᱩᱨᱟᱹ ᱨᱤᱢᱤᱞ ᱟᱠᱟᱫᱼᱟᱭ᱾ ᱦᱚᱞᱟ ᱠᱷᱚᱱᱟᱜ ᱜᱮ ᱚᱱᱠᱟ ᱫᱚ ᱨᱤᱢᱤᱞ ᱫᱚ ᱨᱤᱢᱤᱞ ᱟᱠᱟᱫᱼᱟᱭ᱾ ᱦᱚᱸ, ᱱᱤᱛᱚᱜ ᱦᱚᱸ ᱟᱹᱣᱨᱤ ᱱᱟᱦᱟᱜ ᱞᱮ ᱵᱮᱨᱮᱫ ᱜᱮᱭᱟ᱾ ᱱᱚᱜᱼᱚᱭ ᱟᱴᱮᱫ ᱠᱚᱦᱚᱸ ᱢᱮᱱᱟᱜ ᱜᱮᱭᱟ ᱛᱟᱞᱮ ᱱᱚᱜᱼᱚ ᱱᱚᱝᱠᱟ᱾ ᱟᱨ ᱧᱮᱞᱟᱵᱚᱱ ᱱᱟᱦᱟᱜ ᱵᱟᱦᱨᱮ ᱥᱮᱫ ᱪᱮᱫ ᱞᱮᱠᱟ ᱨᱤᱢᱤᱞ ᱟᱠᱟᱫᱼᱟ᱾ ᱦᱚᱞᱟ ᱫᱚ ᱢᱤᱫ ᱵᱟᱨᱮ ᱧᱩᱨ ᱵᱟᱲᱟ ᱧᱚᱜ ᱠᱮᱜᱼᱟ ᱟᱞᱮ ᱥᱮᱱ᱾ ᱟᱯᱮ ᱥᱮᱱ ᱪᱮᱫ ᱞᱮᱠᱟ ᱫᱟᱜ ᱠᱚ ᱧᱩᱨ ᱟᱠᱟᱫᱼᱟ ᱥᱮ ᱵᱟᱝ, ᱱᱤᱦᱟᱹᱛᱤ ᱠᱚᱢᱮᱱᱴ ᱢᱟᱫᱽᱫᱷᱚᱢ ᱛᱮᱯᱮ ᱞᱟᱹᱭᱟ᱾ ᱟᱨ ᱟᱞᱮ ᱥᱮᱫ ᱫᱚ ᱱᱟᱦᱟᱜ ᱱᱟᱥᱮ ᱱᱟᱥᱮ ᱧᱩᱨ ᱵᱟᱲᱟ ᱠᱮᱜᱼᱟ, ᱟᱹᱰᱤ ᱡᱳᱨ ᱫᱚ ᱱᱟᱦᱟᱜ ᱵᱟᱝᱟ᱾ ᱟᱯᱰᱮᱴ ᱤᱧ ᱮᱢᱟ ᱵᱚᱱᱟ, ᱢᱤᱫᱴᱮᱱ ᱟᱹᱰᱤ ᱡᱳᱨ ᱟᱥᱟ ᱛᱟᱦᱮᱸ ᱠᱟᱱ ᱛᱟᱦᱮᱸᱱ, ᱚᱵᱚᱥᱥᱳᱭ ᱪᱟᱞᱟᱣ ᱞᱮᱱ ᱜᱤᱭᱟᱹᱧ ᱛᱟᱦᱮᱸᱱ, ᱡᱟᱦᱟᱸ ᱠᱤ ᱡᱟᱦᱟᱸ ᱨᱮ ᱱᱟᱣᱟ ᱥᱮᱨᱢᱟ ᱰᱤᱥᱮᱢᱵᱚᱨ 31 ᱨᱮ ᱡᱟᱦᱟᱸ ᱠᱚ ᱢᱟᱱᱟᱣᱟ, ᱮᱱᱠᱷᱟᱱ ᱚᱱᱟᱜᱮ ᱚᱸᱰᱮ ᱛᱟᱦᱮᱸ ᱠᱟᱱ ᱛᱟᱦᱮᱸᱱ᱾ ᱚᱸᱰᱮᱱᱟᱜ ᱜᱮ ᱚᱸᱰᱮ ᱟᱹᱰᱤ ᱞᱮᱠᱟᱱᱟᱜ ᱯᱨᱳᱜᱨᱟᱢ ᱦᱩᱭᱩᱜᱼᱟ, ᱡᱟᱦᱟᱸ ᱠᱤ ᱰᱮᱱᱥ ᱫᱷᱟᱢᱟᱠᱟ ᱠᱚ ᱢᱮᱛᱟᱜᱼᱟ, ᱰᱮᱱᱥ ᱫᱷᱟᱢᱟᱠᱟ ᱠᱚ ᱦᱩᱭᱩᱜᱼᱟ, ᱟᱨ ᱥᱤᱢ ᱯᱟᱲᱟ ᱠᱚ ᱦᱩᱭᱩᱜᱼᱟ ᱫᱚᱥᱟᱨ ᱦᱤᱞᱳᱜ, ᱟᱨ ᱰᱷᱟᱹᱵᱩᱞ ᱠᱚ ᱦᱩᱭᱩᱜᱼᱟ᱾ ᱟᱫᱚ ᱰᱷᱟᱹᱵᱩᱞ ᱦᱚᱸᱠᱚ ᱰᱷᱟᱹᱵᱩᱞ ᱠᱮᱜᱼᱟ, ᱟᱨ ᱡᱚᱛᱚ ᱨᱚᱠᱚᱢᱟᱜ ᱜᱮ ᱦᱩᱭᱮᱱᱟ, ᱥᱤᱢ ᱯᱟᱲᱟ ᱠᱚᱦᱚᱸ, ᱥᱤᱢ ᱛᱩᱯᱩᱫ ᱠᱚᱦᱚᱸ᱾ ᱟᱫᱚ ᱵᱟᱹᱧ ᱫᱮᱠᱷᱟᱣ ᱫᱟᱲᱮᱭᱟᱜ ᱵᱚᱱᱟ, ᱪᱮᱫᱟᱜ ᱥᱮ ᱚᱸᱰᱮ ᱢᱟᱭᱤᱠ ᱟᱹᱰᱤ ᱡᱳᱨ ᱥᱟᱰᱮ ᱠᱟᱱ ᱛᱟᱦᱮᱸᱱ᱾ ᱟᱨ ᱵᱟᱰᱟᱭ ᱜᱮᱭᱟᱵᱚ ᱡᱮ ᱵᱟᱝᱟ ᱢᱟᱭᱤᱠ ᱠᱚ ᱥᱟᱰᱮ ᱠᱷᱟᱱ ᱫᱚ ᱚᱱᱟ ᱪᱮᱱᱮᱞ ᱨᱮ ᱡᱩᱫᱤᱢ ᱟᱯᱞᱳᱰᱟ, ᱪᱮᱫ ᱪᱤᱠᱟᱹᱜᱼᱟ ᱢᱮᱱᱛᱮ ᱚᱱᱟ ᱠᱚ ᱱᱟᱦᱟᱜ ᱚᱠᱚᱭ ᱠᱚ ᱵᱟᱲᱟᱭᱟ᱾ ᱮᱱᱠᱷᱟᱱ ᱫᱚ ᱱᱟᱦᱟᱜ ᱟᱨ ᱢᱤᱫᱴᱟᱝ ᱵᱷᱤᱰᱤᱭᱳ ᱵᱮᱱᱟᱣ ᱠᱟᱛᱮ ᱱᱟᱦᱟᱜ ᱚᱱᱟ ᱟᱯᱰᱮᱴ ᱤᱧ ᱮᱢᱟ ᱵᱚᱱᱟ ᱛᱟᱵᱚ᱾ ᱟᱨ ᱴᱷᱤᱠ ᱜᱮᱭᱟ, ᱱᱤᱛᱚᱜ ᱫᱚ ᱱᱚᱜᱼᱚ ᱱᱚᱝᱠᱟ ᱱᱟᱦᱟᱜ ᱱᱚᱰᱮ ᱟᱴᱮᱫ ᱠᱷᱚᱱᱟᱜ ᱜᱮ ᱱᱟᱦᱟᱜ ᱞᱮ ᱮᱦᱚᱵ ᱜᱮᱭᱟ᱾ ᱟᱴᱮᱫ ᱠᱷᱚᱱᱟᱜ ᱜᱮ ᱱᱟᱦᱟᱜ ᱱᱤᱭᱟᱹ ᱠᱟᱛᱷᱟᱧ ᱞᱟᱹᱭ ᱠᱮᱜᱼᱟ, ᱟᱨ ᱵᱟᱫ ᱵᱟᱹᱠᱤ ᱠᱟᱛᱷᱟ ᱫᱚ ᱱᱟᱦᱟᱜ ᱵᱟᱦᱨᱮ ᱥᱮᱱ ᱚᱰᱚᱠ ᱠᱟᱛᱮ ᱱᱟᱦᱟᱜ ᱤᱧ ᱞᱟᱹᱭ ᱟᱵᱚᱱᱟ ᱛᱟᱵᱚ᱾ ᱱᱩᱜᱼᱩ ᱠᱚᱲᱟ ᱯᱮ ᱧᱮᱞᱮ ᱠᱟᱱ ᱛᱟᱞᱮᱭᱟ, ᱪᱮᱫ ᱞᱮᱠᱟ ᱫᱟᱠᱟ ᱡᱚᱢᱮᱜᱼᱟ᱾ ᱮᱠᱫᱚᱢ ᱨᱟᱵᱟᱨ ᱦᱚᱸ ᱯᱩᱨᱟᱹ ᱴᱨᱩ ᱴᱨᱩ ᱡᱚᱢᱮᱜᱼᱟ᱾ ᱪᱮᱫ ᱞᱮᱠᱟᱢ ᱠᱚᱭᱚᱜ ᱠᱟᱜᱼᱟ? ᱵᱮᱥ ᱴᱷᱤᱠ ᱜᱮᱭᱟ ᱠᱚ? ᱱᱚᱛᱮ ᱦᱤᱞᱟᱹᱜ ᱠᱟᱱᱟ ᱟᱨ ᱯᱩᱨᱟᱹ ᱯᱟᱨᱠᱚᱢ ᱪᱮᱛᱟᱱ ᱨᱮ ᱫᱟᱠᱟ ᱡᱚᱢᱮᱜᱼᱟ, ᱯᱩᱨᱟᱹ ᱥᱩᱠᱨᱤ ᱡᱤᱞ ᱩᱛᱩ ᱥᱟᱞᱟᱜ ᱵᱟᱝ? ᱦᱮᱸ? ᱟᱨ ᱚᱠᱟ ᱞᱮᱠᱟ ᱦᱮᱸᱫᱮ ᱦᱮᱸᱫᱮ ᱧᱮᱞᱚᱜ ᱠᱟᱱᱟ, ᱥᱩᱠᱨᱤ ᱡᱤᱞ ᱩᱛᱩ ᱞᱮᱠᱟ ᱦᱚᱸ ᱵᱟᱭ ᱧᱮᱞᱚᱜ ᱠᱟᱱ ᱫᱚ᱾ ᱥᱩᱠᱨᱤ ᱡᱤᱞ ᱠᱟᱱᱟ᱾ ᱥᱩᱠᱨᱤ ᱡᱤᱞ ᱠᱟᱱᱟ? ᱦᱚᱸ, ᱱᱚᱜᱼᱚ ᱱᱚᱝᱠᱟ ᱛᱟᱵᱚ ᱟᱹᱰᱤ ᱡᱳᱨ ᱱᱚᱛᱮ ᱟᱞᱮ ᱥᱮᱫ ᱫᱚ ᱨᱟᱵᱟᱝ ᱵᱩᱡᱷᱟᱹᱜ ᱠᱟᱱᱟ᱾ ᱪᱮᱫᱟᱜ ᱪᱮ ᱱᱚᱜᱼᱚ ᱱᱚᱝᱠᱟᱭ ᱠᱩᱲᱦᱟᱹ ᱟᱠᱟᱫᱼᱟ, ᱮᱠᱫᱚᱢ ᱟᱹᱰᱤ ᱡᱳᱨᱮ ᱠᱩᱲᱦᱟᱹ ᱟᱠᱟᱫᱼᱟ᱾ ᱟᱨ ᱪᱟᱸᱫᱚ ᱦᱚᱸ ᱱᱚᱜᱼᱚᱭ ᱱᱤᱛᱚᱜ ᱱᱚᱣᱟ 8ᱴᱟ ᱵᱟᱡᱟᱣᱮᱱ ᱜᱮᱭᱟ, ᱱᱩᱱᱟᱹᱜ ᱪᱚᱴ ᱨᱮ ᱧᱮᱞᱚᱜ ᱠᱟᱱᱟ ᱱᱚᱜᱼᱚᱭ᱾ ᱚᱱᱟ 8ᱴᱟ ᱵᱟᱡᱟᱣᱮᱱ ᱨᱮᱦᱚᱸ ᱪᱟᱸᱫᱚ ᱛᱟᱨᱟᱥ ᱜᱮ ᱟᱹᱣᱨᱤ ᱵᱟᱡᱟᱜᱼᱟ᱾ ᱚᱱᱟᱛᱮ ᱟᱞᱮ ᱥᱮᱫ ᱫᱚ ᱟᱹᱰᱤ ᱡᱳᱨᱮ ᱠᱩᱲᱦᱟᱹ ᱟᱠᱟᱫᱼᱟ᱾ ᱟᱨ ᱟᱯᱮ ᱠᱚ ᱥᱮᱱ ᱦᱟᱸᱜ ᱪᱮᱫ ᱞᱮᱠᱟ ᱠᱩᱲᱦᱟᱹ ᱟᱠᱟᱫᱼᱟ ᱪᱮ ᱵᱟᱝ, ᱱᱤᱦᱟᱹᱛᱤ ᱯᱮ ᱵᱟᱲᱟᱭ ᱦᱚᱪᱚ ᱞᱮᱭᱟ᱾ ᱟᱨ ᱛᱮᱦᱮᱧ ᱫᱚ ᱱᱟᱦᱟᱜ ᱱᱚᱜᱼᱚᱭ 4 ᱛᱟᱹᱨᱤᱠᱷ ᱦᱩᱭᱮᱱ ᱜᱮᱭᱟ ᱱᱟᱦᱟᱜ, ᱛᱚ ᱟᱹᱰᱤ ᱫᱤᱱ ᱦᱩᱭ ᱜᱚᱫ ᱮᱱ ᱜᱮᱭᱟ ᱵᱷᱤᱰᱤᱭᱳ ᱟᱯᱞᱳᱰ ᱵᱟᱝ ᱦᱩᱭ ᱠᱟᱱᱟ᱾ ᱟᱨ ᱪᱮᱫᱟᱜ ᱵᱟᱝ ᱟᱯᱞᱳᱰ ᱦᱩᱭ ᱠᱟᱱᱟ, ᱚᱱᱟ ᱠᱟᱛᱷᱟ ᱫᱚᱧ ᱞᱟᱹᱭ ᱧᱚᱜᱟ᱾ ᱡᱟᱦᱟᱸ ᱠᱤ ᱤᱧ ᱦᱚᱸ ᱱᱟᱥᱮ ᱱᱟᱥᱮ ᱨᱩᱣᱟᱹ ᱨᱩᱣᱟᱹᱧ ᱵᱩᱡᱷᱟᱹᱣᱮᱫ ᱛᱟᱦᱮᱸᱫ, ᱚᱱᱟ ᱤᱫᱤ ᱠᱟᱛᱮ ᱵᱷᱤᱰᱤᱭᱳ ᱠᱚᱦᱚᱸ ᱵᱟᱹᱧ ᱵᱮᱱᱟᱣ ᱫᱟᱲᱮ ᱟᱠᱟᱫ ᱛᱟᱵᱚᱱᱟ᱾ ᱟᱨ ᱛᱮᱦᱮᱧ ᱦᱚᱸ ᱱᱟᱦᱟᱜ ᱯᱟᱞᱮ ᱱᱚᱣᱟ ᱟᱲᱟᱝ ᱠᱚ ᱱᱟᱦᱟᱜ ᱯᱮ ᱟᱸᱡᱚᱢ ᱵᱟᱲᱟᱭᱮᱫ ᱜᱮᱭᱟ, ᱱᱟᱥᱮᱱᱟᱜ ᱤᱧᱟᱹᱜ ᱱᱚᱣᱟ ᱤᱭᱟᱹ ᱠᱚ, ᱚᱱᱟ ᱟᱲᱟᱝ ᱠᱚ ᱱᱟᱦᱟᱜ ᱵᱷᱤᱱᱟᱹ ᱫᱷᱟᱨᱟ ᱜᱮ ᱟᱸᱡᱚᱢᱚᱜ ᱠᱟᱱᱟ᱾ ᱛᱚ ᱚᱱᱟ ᱤᱫᱤ ᱠᱟᱛᱮ, ᱛᱟᱨᱯᱚᱨᱮ ᱡᱟᱦᱟᱸ ᱠᱤ ᱤᱧ ᱱᱟᱦᱟᱜ ᱤᱧ ᱪᱟᱞᱟᱣ ᱞᱮᱱ ᱛᱟᱦᱮᱸᱫ ᱚᱱᱟ 1 ᱛᱟᱹᱨᱤᱠᱷ ᱦᱤᱞᱳᱜ, ᱟᱨ ᱱᱤᱦᱟᱹᱛᱤ ᱚᱱᱟ ᱫᱚ ᱟᱹᱰᱤ ᱵᱮᱥ ᱟᱯᱰᱮᱴ ᱤᱧ ᱮᱢᱟ ᱯᱮᱭᱟ ᱢᱮᱱᱛᱮ ᱟᱹᱰᱤ ᱡᱳᱨ ᱟᱥᱟ ᱛᱟᱦᱮᱸ ᱠᱟᱱ ᱛᱟᱦᱮᱸᱫ᱾ ᱚᱸᱰᱮ ᱰᱮᱱᱥ ᱯᱨᱳᱜᱨᱟᱢ ᱠᱚ, ᱰᱷᱟᱹᱵᱩᱞ ᱠᱚ, ᱮᱢᱟᱱ ᱛᱮᱢᱟᱱ ᱟᱹᱰᱤ ᱜᱟᱱᱟᱜ ᱦᱩᱭᱩᱜᱼᱟ᱾ ᱟᱫᱚ ᱚᱸᱰᱮ ᱵᱟᱹᱧ ᱮᱢ ᱫᱟᱲᱮᱭᱟᱫ ᱠᱚᱣᱟ ᱛᱟᱵᱚᱱ᱾ ᱟᱨ ᱧᱮᱞᱟᱵᱚᱱ ᱦᱟᱸᱜ ᱱᱤᱭᱟᱹ ᱵᱟᱫ ᱵᱟᱹᱠᱤ ᱯᱚᱨᱮ ᱟᱨ ᱪᱮᱫ ᱠᱚ ᱱᱟᱦᱟᱜ ᱤᱧ ᱞᱟᱹᱭ ᱟᱵᱚᱱᱟ ᱟᱨ ᱪᱮᱫ ᱠᱚᱧ ᱫᱮᱠᱷᱟᱣ ᱟᱵᱚᱱᱟ ᱱᱟᱦᱟᱜ᱾ ᱚᱠᱟ ᱥᱮᱫ ᱦᱚᱸ ᱛᱚ ᱵᱟᱹᱧ ᱪᱟᱞᱟᱣ ᱫᱟᱲᱮᱭᱟᱫᱼᱟ, ᱟᱨ ᱪᱟᱞᱟᱣ ᱫᱚᱧ ᱪᱟᱞᱟᱣ ᱞᱮᱱ ᱜᱮᱭᱟ, ᱡᱟᱦᱟᱸ ᱜᱮ ᱵᱷᱤᱰᱤᱭᱳ ᱵᱮᱱᱟᱣ ᱨᱮᱭᱟᱜ ᱯᱷᱩᱨᱥᱚᱛ ᱜᱮ ᱵᱟᱹᱧ ᱧᱟᱢ ᱫᱟᱲᱮᱭᱟᱫᱼᱟ᱾ ᱚᱱᱮ ᱱᱟᱥᱮᱱᱟᱜ ᱵᱮᱥᱛᱚ ᱧᱚᱜ ᱨᱤᱧ ᱛᱟᱦᱮᱸ ᱠᱟᱱ ᱛᱟᱦᱮᱸᱫ᱾ ᱟᱫᱚ ᱱᱚᱜᱼᱚᱭ ᱱᱟᱦᱟᱜ ᱱᱤᱛᱚᱜ ᱱᱟᱦᱟᱜ ᱱᱚᱜᱼᱚᱭ ᱵᱟᱵᱟ ᱧᱮᱞᱤᱧ ᱠᱟᱱᱟ ᱱᱚᱣᱟ ᱚᱲᱟᱜ ᱨᱮ, ᱚᱲᱟᱜ ᱨᱮᱜᱮᱧ ᱮᱦᱚᱵ ᱠᱮᱜᱼᱟ ᱟᱨ ᱚᱲᱟᱜ ᱨᱮᱜᱮᱧ ᱢᱩᱪᱟᱹᱫᱮᱜᱼᱟ᱾ ᱟᱨ ᱞᱟᱹᱭ ᱧᱚᱜ ᱟᱵᱚᱱᱟ ᱛᱚ, ᱟᱞᱮ ᱫᱚ ᱛᱮᱦᱮᱧ ᱠᱷᱚᱱᱟᱜ ᱜᱮ ᱱᱟᱦᱟᱜ ᱥᱟᱠᱨᱟᱛ ᱞᱟᱹᱜᱤᱫ ᱱᱟᱦᱟᱜ ᱞᱮ ᱥᱟᱡᱟᱣ ᱥᱟᱯᱲᱟᱣᱮᱱᱟ᱾ ᱮᱱᱟᱝ ᱠᱚ ᱪᱟᱞᱟᱣ ᱞᱮᱱ ᱛᱟᱞᱮᱭᱟ ᱦᱟᱴ, ᱛᱚ ᱚᱱᱛᱮ ᱱᱟᱦᱟᱜ ᱵᱚᱱ ᱧᱮᱞ ᱞᱮᱫ ᱜᱮᱭᱟ ᱱᱟᱦᱟᱜ, ᱚᱱᱮ ᱠᱚ ᱟᱹᱜᱩ ᱟᱠᱟᱫᱼᱟ ᱚᱱᱮ ᱵᱳᱛᱚᱞ ᱨᱮ, ᱟᱨ ᱚᱱᱟ ᱡᱳᱨ ᱨᱮᱠᱚ ᱥᱟᱢᱵᱟᱣ ᱟᱠᱟᱫᱼᱟ᱾ ᱯᱩᱨᱟᱹ ᱮᱠᱫᱚᱢ ᱥᱟᱠᱨᱟᱛ ᱞᱟᱹᱜᱤᱫ ᱯᱩᱨᱟᱹ ᱞᱮ ᱥᱟᱡᱟᱣ ᱥᱟᱯᱲᱟᱜ ᱠᱟᱱᱟ ᱛᱮᱦᱮᱧ ᱠᱷᱚᱡᱟᱜ ᱜᱮ ᱱᱟᱦᱟᱜ᱾ ᱟᱨ ᱯᱩᱨᱟᱹ ᱯᱤᱴᱷᱟᱹᱞᱮ ᱞᱮᱴᱚᱭᱟᱞᱮ ᱟᱨ ᱞᱮ ᱡᱚᱢᱟ᱾ ᱦᱚᱸ᱾ ᱥᱟᱠᱨᱟᱛ ᱨᱮ᱾ ᱥᱟᱠᱨᱟᱛ ᱨᱮ, ᱦᱮᱸ? ᱥᱟᱠᱨᱟᱛ ᱱᱟᱦᱟᱜ ᱞᱮ ᱡᱚᱢᱟ ᱯᱤᱴᱷᱟᱹ ᱞᱮᱴᱚ ᱠᱟᱛᱮ᱾ ᱟᱫᱚ ᱯᱩᱨᱟᱹ ᱛᱮᱦᱮᱧ ᱠᱷᱚᱱᱟᱜ ᱜᱮ ᱱᱟᱦᱟᱜ ᱞᱮ ᱚᱱᱟ ᱠᱚᱫᱚ ᱱᱟᱦᱟᱜ ᱞᱮ ᱟᱹᱜᱩ ᱵᱚᱨᱟᱛ ᱠᱟᱜ ᱠᱟᱱᱟ᱾ ᱪᱮᱫᱟᱜ ᱥᱮ ᱥᱟᱠᱨᱟᱛ ᱥᱮᱴᱮᱨ ᱞᱮᱱᱠᱷᱟᱱ ᱦᱟᱱᱛᱮ ᱟᱹᱰᱤ ᱡᱳᱨ ᱠᱚ ᱫᱟᱢᱚᱜᱼᱟ ᱪᱮ᱾ ᱟᱫᱚ ᱚᱱᱟ ᱤᱫᱤ ᱠᱟᱛᱮ ᱜᱮ ᱱᱟᱦᱟᱜ ᱟᱞᱮ ᱫᱚ ᱛᱮᱦᱮᱧ ᱠᱷᱚᱱᱟᱜ ᱜᱮ ᱱᱟᱦᱟᱜ ᱞᱮ ᱥᱟᱡᱟᱣ ᱥᱟᱯᱲᱟᱜ ᱠᱟᱱᱟ᱾ ᱟᱫᱚ ᱱᱚᱜᱼᱚ ᱱᱚᱝᱠᱟ ᱱᱟᱦᱟᱜ ᱱᱚᱣᱟ ᱚᱲᱟᱜ ᱨᱮᱜᱮ ᱱᱟᱦᱟᱜ ᱵᱷᱤᱰᱤᱭᱳᱧ ᱮᱦᱚᱵ ᱞᱮᱜᱼᱟ ᱟᱨ ᱚᱲᱟᱜ ᱨᱮᱜᱮᱧ ᱢᱩᱪᱟᱹᱫᱮᱜᱼᱟ ᱛᱟᱵᱚ᱾ ᱢᱟ, ᱱᱚᱣᱟ ᱠᱚ ᱵᱷᱤᱰᱤᱭᱳ ᱚᱠᱚᱭ ᱚᱠᱟ ᱞᱮᱠᱟᱱᱟᱜ ᱵᱩᱡᱷᱟᱹᱣ ᱠᱮᱫ, ᱡᱚᱛᱚ ᱦᱚᱲ ᱛᱮᱜᱮ ᱱᱟᱦᱟᱜ ᱵᱚ ᱥᱟᱞᱟ ᱜᱚᱴᱟᱭᱟ᱾ ᱟᱨ ᱵᱷᱤᱰᱤᱭᱳ ᱡᱩᱫᱤ ᱱᱟᱦᱟᱜ ᱵᱮᱥ ᱵᱚ ᱵᱩᱡᱷᱟᱹᱣᱟ, ᱮᱱᱠᱷᱟᱱ ᱜᱟᱛᱮ ᱠᱚᱴᱷᱮᱱ ᱵᱚ ᱥᱮᱭᱟᱨ ᱧᱚᱜ ᱠᱟᱜᱼᱟ᱾ ᱟᱨ ᱪᱮᱫ ᱤᱧ ᱢᱮᱱᱟ, ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫᱟ᱾ ᱧᱟᱯᱟᱢ ᱵᱚᱱ ᱱᱟᱦᱟᱜ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾ ᱢᱟ ᱛᱚᱵᱮ, ᱡᱚᱦᱟᱨ ᱜᱮ᱾